ᱟᱨ ᱟᱹᱞᱤᱧ ᱵᱷᱟᱜᱽᱢᱟᱛ ᱢᱩᱨᱢᱩ, ᱟᱹᱞᱤᱧ ᱥᱟᱶᱨᱮ ᱢᱮᱱᱟᱭᱟ ᱵᱚᱭᱦᱟ ᱨᱟᱡᱮᱥ, ᱱᱩᱭ ᱵᱚᱱ ᱧᱮᱞᱮ ᱠᱟᱱᱟ᱾ ᱛᱚᱵᱮ ᱟᱹᱞᱤᱧ ᱫᱚ ᱱᱤᱛᱚᱜ ᱫᱚ ᱦᱟᱸᱜ ᱥᱟᱢᱟᱱ ᱤᱫᱤ ᱞᱮ ᱦᱮᱡ ᱟᱠᱟᱱᱟ ᱯᱮ ᱦᱚᱲ᱾ ᱟᱫᱚ ᱟᱹᱞᱤᱧ ᱫᱚ ᱱᱤᱛᱚᱜ ᱱᱚᱣᱟ ᱵᱟᱨᱦᱮ ᱥᱮᱫ ᱨᱮ ᱢᱮᱱᱟᱜ ᱟᱠᱟᱫ ᱞᱤᱧᱟ, ᱦᱚᱨ ᱫᱷᱟᱨᱮ ᱨᱮ, ᱟᱨ ᱢᱤᱫ ᱦᱚᱲ ᱫᱚ ᱫᱚᱠᱟᱱ ᱥᱮᱫ ᱨᱮ ᱞᱟᱭᱤᱱ ᱮ ᱞᱟᱜᱟᱣ ᱟᱠᱟᱫ ᱛᱟᱵᱚᱱᱟ᱾ ᱟᱨ ᱥᱟᱢᱟᱱ ᱫᱚ ᱱᱚᱣᱟ ᱦᱩᱭᱩᱜ ᱠᱟᱱᱟ, ᱟᱵᱚ ᱵᱟᱲᱟᱭ ᱜᱮᱭᱟᱯᱮ ᱛᱟᱵᱚᱱ ᱥᱟᱱᱟᱢ ᱵᱚᱭᱦᱟ ᱢᱤᱥᱤ ᱠᱚ, ᱛᱮᱦᱮᱧ ᱫᱚ ᱱᱟᱣᱟ ᱥᱮᱨᱢᱟ ᱠᱟᱱ ᱛᱟᱵᱚᱱᱟ ᱟᱵᱚ ᱥᱟᱱᱛᱟᱲ ᱦᱚᱯᱚᱱᱟᱜ᱾ ᱟᱫᱚ ᱚᱱᱟ ᱱᱟᱣᱟ ᱥᱮᱨᱢᱟ ᱨᱮᱜᱮ ᱡᱟᱦᱟᱸ ᱛᱤᱱᱟᱹᱜ ᱥᱚᱲᱮ ᱨᱮ ᱥᱟᱢᱟᱱ ᱞᱟᱜᱟᱜᱼᱟ, ᱚᱱᱟ ᱠᱚ ᱥᱟᱢᱟᱱ ᱠᱚ ᱤᱫᱤ ᱦᱮᱡ ᱦᱩᱭ ᱟᱠᱟᱱᱟ᱾ ᱟᱨ ᱟᱹᱛᱩ ᱚᱲᱟᱜ ᱨᱮ ᱡᱟᱦᱟᱸ ᱛᱤᱱᱟᱹᱜ ᱪᱷᱩᱴᱟᱹᱣ ᱟᱠᱟᱱᱟ ᱠᱚ ᱚᱲᱟᱜ ᱨᱮ ᱠᱟᱹᱢᱤ ᱞᱟᱹᱜᱤᱫ ᱛᱮ ᱦᱟᱸᱜ, ᱡᱟᱦᱟᱸ ᱥᱚᱲᱮ ᱵᱮᱱᱟᱣ ᱞᱟᱹᱜᱤᱫ ᱛᱮ, ᱩᱱᱠᱩ ᱠᱚ ᱪᱷᱩᱴᱟᱹᱣ ᱟᱠᱟᱱ ᱜᱮᱭᱟ᱾ ᱟᱫᱚ ᱱᱤᱛᱚᱜ ᱱᱟᱦᱟᱜ ᱥᱟᱢᱟᱱ ᱤᱫᱤ ᱵᱟᱲᱟ ᱠᱟᱛᱮ ᱡᱚᱠᱷᱚᱱ ᱦᱟᱸᱜ ᱵᱚ ᱡᱚᱢᱟ, ᱩᱱ ᱡᱚᱠᱷᱚᱱ ᱵᱷᱤᱰᱤᱭᱳ ᱥᱩᱴ ᱵᱟᱲᱟ ᱠᱟᱛᱮ ᱟᱯᱮ ᱠᱚ ᱛᱟᱞᱟᱨᱮ ᱟᱹᱜᱩ ᱨᱮᱭᱟᱜ ᱞᱤᱧ ᱨᱤᱠᱟᱹᱭᱟ ᱟᱨ ᱪᱮᱥᱴᱟᱭᱟᱞᱤᱧ᱾ ᱟᱨ ᱥᱟᱱᱟᱢ ᱵᱚᱭᱦᱟ ᱢᱤᱥᱤ ᱠᱚᱜᱮ ᱟᱞᱮ ᱯᱟᱦᱴᱟ ᱥᱮᱫ ᱠᱷᱚᱱ ᱱᱮᱦᱚᱨ ᱟᱨ ᱡᱚᱦᱟᱨ ᱛᱟᱦᱮᱱ ᱠᱟᱱᱟ᱾ ᱟᱵᱚ ᱥᱟᱱᱛᱟᱲ ᱦᱚᱯᱚᱱ ᱠᱟᱱᱟ ᱵᱚ, ᱟᱵᱚᱣᱟᱜ ᱚᱠᱛᱚ ᱨᱮᱜᱮ ᱵᱚ ᱢᱟᱱᱟᱣ ᱢᱟ᱾ ᱟᱨ ᱪᱷᱟᱹᱛᱤᱠ ᱪᱮ ᱫᱤᱠᱩ ᱠᱚᱣᱟᱜ ᱱᱟᱣᱟ ᱥᱮᱨᱢᱟ, ᱡᱟᱦᱟᱸ ᱫᱚ ᱡᱟᱱᱩᱣᱟᱨᱤ 1 ᱛᱟᱹᱨᱤᱠᱷ, ᱚᱱᱟ ᱦᱤᱞᱳᱜ ᱦᱮᱯᱤ ᱱᱤᱭᱩ ᱤᱭᱟᱨ ᱪᱮ ᱱᱟᱣᱟ ᱥᱮᱨᱢᱟ ᱵᱟᱝ ᱢᱟᱱᱟᱣ ᱠᱟᱛᱮ ᱟᱵᱚ ᱫᱚ ᱟᱵᱚᱣᱟᱜ ᱨᱮᱜᱮ ᱵᱚ ᱢᱟᱱᱟᱣ ᱢᱟ᱾ ᱟᱨ ᱟᱵᱚ ᱡᱩᱫᱤ ᱟᱵᱚᱣᱟᱜ ᱱᱟᱣᱟ ᱥᱮᱨᱢᱟ ᱨᱮᱜᱮ ᱵᱚᱱ ᱱᱟᱣᱟ ᱥᱮᱨᱢᱟᱜᱼᱟ, ᱮᱱᱠᱷᱟᱱ ᱫᱤᱠᱩ ᱪᱷᱟᱹᱛᱤᱠ ᱠᱚᱦᱚᱸ ᱟᱠᱚᱣᱟᱜ ᱢᱚᱱᱮᱨᱮ ᱩᱭᱦᱟᱹᱨ ᱦᱤᱡᱩᱜᱼᱟ ᱡᱮ ᱥᱟᱱᱛᱟᱲ ᱠᱚᱦᱚᱸ ᱟᱠᱚᱣᱟᱜ ᱡᱩᱢᱤᱫ ᱢᱮᱱᱟᱜᱼᱟ, ᱚᱱᱟᱛᱮ ᱟᱠᱚ ᱫᱚ ᱟᱞᱟᱜᱽ ᱫᱤᱱ ᱨᱮᱠᱚ ᱱᱟᱣᱟ ᱥᱮᱨᱢᱟᱜ ᱠᱟᱱᱟ᱾ ᱟᱨ ᱱᱟᱣᱟ ᱥᱮᱨᱢᱟ ᱨᱮᱦᱚᱸ ᱟᱵᱚ ᱟᱨ ᱡᱟᱦᱟᱸ ᱠᱚᱨᱮ ᱥᱚᱲᱮ ᱵᱚ ᱡᱚᱢᱮᱜᱼᱟ, ᱛᱚᱵᱮ ᱱᱟᱥᱮᱱᱟᱜ ᱱᱮᱦᱚᱨ ᱛᱟᱦᱮᱱ ᱠᱟᱱᱟ, ᱵᱷᱤᱰᱤᱭᱳ ᱵᱮᱱᱟᱣ ᱵᱟᱲᱟ ᱠᱟᱛᱮ ᱠᱟᱹᱴᱤᱡ ᱟᱲᱟᱜ ᱧᱚᱜ ᱢᱟᱜᱮ᱾ ᱟᱨ ᱟᱵᱚ ᱡᱚᱛᱚ ᱦᱚᱲᱟᱜ ᱱᱟᱣᱟ ᱥᱮᱨᱢᱟ ᱨᱮᱱᱟᱜ ᱵᱷᱤᱰᱤᱭᱳ ᱠᱚ ᱧᱮᱞ ᱵᱟᱲᱟ ᱞᱮᱠᱷᱟᱱ ᱫᱤᱠᱩ ᱪᱷᱟᱹᱛᱤᱠ ᱠᱚᱦᱚᱸ ᱠᱚ ᱩᱭᱦᱟᱹᱨᱟ ᱡᱮ ᱥᱟᱱᱛᱟᱲ ᱦᱚᱯᱚᱱᱟᱜ ᱦᱚᱸ ᱡᱩᱢᱤᱫ ᱟᱹᱰᱤᱜᱮ ᱠᱮᱴᱮᱡ ᱟᱠᱟᱱᱟ ᱟᱨ ᱟᱹᱰᱤᱜᱮ ᱡᱩᱢᱤᱫ ᱢᱮᱱᱟᱜᱼᱟ᱾ ᱚᱱᱟ ᱠᱚ ᱧᱮᱞ ᱵᱟᱲᱟ ᱠᱟᱛᱮ ᱟᱠᱚᱣᱟᱜ ᱢᱚᱱᱮ ᱨᱮᱦᱚᱸ ᱩᱭᱦᱟᱹᱨ ᱦᱤᱡᱩᱜᱼᱟ ᱡᱮ ᱥᱟᱱᱛᱟᱲ ᱪᱮᱛᱟᱱ ᱨᱮ ᱵᱟᱹᱲᱤᱡ ᱱᱚᱡᱚᱨ ᱪᱮ ᱱᱟᱦᱟᱪᱟᱨ ᱵᱟᱵᱚ ᱠᱟᱹᱢᱤᱭᱟ, ᱟᱨ ᱵᱟᱠᱷᱟᱱ ᱟᱠᱚᱣᱟᱜ ᱡᱩᱢᱤᱫ ᱩᱱᱟᱹᱜ ᱠᱮᱴᱮᱡᱼᱟ ᱡᱮ ᱟᱠᱚᱣᱟᱜ ᱡᱩᱢᱤᱫ ᱫᱟᱲᱮ ᱛᱮᱠᱚ ᱚᱛᱟ ᱫᱟᱲᱮᱭᱟᱵᱚᱱᱟ, ᱚᱱᱟ ᱠᱚ ᱩᱭᱦᱟᱹᱨ ᱢᱟ ᱫᱤᱠᱩ ᱪᱷᱟᱹᱛᱤᱠ ᱠᱚ᱾ ᱟᱫᱚ ᱵᱚᱭᱦᱟ ᱠᱚ, ᱵᱟᱹᱲᱛᱤ ᱵᱟᱝ ᱢᱮᱱ ᱠᱟᱛᱮ ᱱᱤᱛᱚᱜ ᱫᱚ ᱱᱤᱱᱟᱹᱜ ᱜᱮ᱾ ᱵᱟᱹᱲᱛᱤ ᱠᱟᱨᱛᱮ ᱱᱮᱦᱚᱨ ᱛᱟᱦᱮᱱ ᱠᱟᱱᱟ, ᱟᱵᱚᱣᱟᱜ ᱱᱟᱣᱟ ᱥᱮᱨᱢᱟ ᱨᱮᱜᱮ ᱵᱚ ᱱᱟᱣᱟ ᱥᱮᱨᱢᱟᱜ ᱢᱟ, ᱱᱤᱭᱟᱹᱜᱮ ᱨᱤᱠᱩᱭᱮᱥᱴ ᱛᱟᱦᱮᱱ ᱠᱟᱱᱟ᱾ ᱟᱨ ᱟᱵᱚᱣᱟᱜ ᱠᱷᱚᱱ ᱵᱷᱤᱱᱟᱹ ᱥᱮᱫ ᱟᱞᱚᱯᱮ ᱪᱟᱞᱟᱜ ᱛᱟᱵᱚᱱᱟ, ᱡᱩᱫᱤ ᱵᱚ ᱥᱟᱱᱛᱟᱲ ᱦᱚᱯᱚᱱ ᱠᱟᱱᱟ᱾ ᱢᱟ ᱮᱱᱠᱷᱟᱱ ᱱᱤᱛᱚᱜ ᱫᱚ ᱱᱤᱱᱟᱹᱜ ᱫᱷᱟᱹᱨᱤᱡ ᱜᱮ᱾ ᱟᱨᱦᱚᱸ ᱥᱚᱲᱮ ᱤᱥᱤᱱ ᱛᱟᱠ ᱨᱮ ᱟᱯᱮ ᱠᱚ ᱛᱩᱞᱩᱡ ᱛᱟᱦᱮᱱᱟᱞᱤᱧ ᱟᱹᱞᱤᱧ ᱥᱟᱶᱨᱮ᱾ ᱡᱚᱦᱟᱨ᱾